ᱦᱮᱞᱳ ᱤᱭᱩᱴᱤᱭᱩᱵᱽ ᱨᱮᱱ ᱥᱟᱱᱟᱢ ᱜᱟᱛᱮ ᱠᱚ, ᱚᱠᱟ ᱞᱮᱠᱟ ᱢᱮᱱᱟᱜ ᱯᱮ ᱛᱟᱵᱚᱱᱟ? ᱛᱚ ᱤᱧᱟᱹᱜ ᱢᱚᱱᱮ ᱦᱩᱭᱩᱜ ᱠᱟᱱᱟ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱛᱚ ᱛᱮᱦᱮᱧᱟᱜ ᱵᱷᱤᱰᱤᱭᱳ ᱨᱮ ᱟᱵᱚ ᱵᱚᱱ ᱵᱟᱲᱟᱭᱟ ᱡᱮ ᱟᱵᱚ ᱯᱷᱮᱥᱵᱩᱠ ᱨᱮᱱᱟᱜ ᱯᱮᱡᱽ, ᱱᱤᱡᱚᱥᱥᱚ ᱯᱮᱡᱽ ᱪᱤᱠᱟᱹ ᱛᱮᱵᱚᱱ ᱵᱮᱱᱟᱣᱟ, ᱟᱨ ᱱᱤᱡᱚᱥᱥᱚ ᱯᱮᱡᱽ ᱵᱮᱱᱟᱣ ᱞᱮᱠᱷᱟᱱ ᱪᱮᱫ ᱞᱮᱠᱟ ᱯᱷᱟᱭᱫᱟ ᱢᱮᱱᱟᱜᱼᱟ, ᱚᱱᱟ ᱦᱚᱸᱵᱚᱱ ᱵᱟᱲᱟᱭᱟ, ᱚᱱᱟ ᱫᱚ ᱱᱮᱠᱥᱴ ᱵᱷᱤᱰᱤᱭᱳ ᱨᱮ᱾ ᱛᱚ ᱫᱮᱞᱟ ᱵᱚᱱ, ᱡᱟᱦᱟᱸ ᱛᱤᱱᱟᱹᱜ ᱜᱮ ᱢᱮᱱᱟᱜ ᱯᱮ ᱛᱟᱵᱚᱱᱟ, ᱵᱷᱤᱰᱤᱭᱳ ᱯᱮ ᱧᱮᱞᱮᱫ ᱛᱟᱵᱚᱱᱟ, ᱚᱱᱟ ᱵᱷᱤᱰᱤᱭᱳ ᱞᱟᱭᱤᱠ ᱛᱟᱵᱚᱱ ᱯᱮ᱾ ᱟᱨ ᱡᱟᱦᱟᱸ ᱛᱤᱱᱟᱹᱜ ᱜᱮ ᱱᱟᱣᱟ ᱦᱚᱲ ᱢᱮᱱᱟᱜ ᱯᱮ ᱛᱟᱵᱚᱱᱟ, ᱱᱚᱣᱟ ᱪᱮᱱᱮᱞ ᱨᱮᱱᱟᱜ ᱵᱷᱤᱰᱤᱭᱳ ᱯᱨᱚᱛᱷᱚᱢ ᱯᱮ ᱧᱮᱞᱮᱫ ᱛᱟᱵᱚᱱᱟ, ᱩᱱᱠᱩ ᱡᱚᱛᱚ ᱦᱚᱲ ᱪᱮᱱᱮᱞ ᱥᱟᱵᱥᱠᱨᱟᱭᱤᱵ ᱛᱟᱵᱚᱱ ᱯᱮ, ᱡᱟᱛᱮ ᱟᱨᱦᱚᱸ ᱱᱚᱝᱠᱟ ᱵᱷᱤᱰᱤᱭᱳᱧ ᱟᱯᱞᱳᱰᱟ, ᱡᱚᱛᱚ ᱦᱚᱲ ᱯᱮ ᱧᱟᱢ ᱛᱟᱵᱚᱱᱟ᱾ ᱛᱚ ᱫᱮᱞᱟ ᱵᱚᱱ, ᱟᱯᱮ ᱥᱟᱶᱛᱮ ᱢᱮᱱᱟᱹᱧᱟ ᱤᱧ ᱜᱮ ᱵᱤᱫᱷᱟᱱ, ᱟᱨ ᱟᱯᱮ ᱯᱮ ᱧᱮᱞ ᱮᱫᱟ ᱵᱤᱥᱤ ᱵᱟᱥᱠᱮ ᱤᱭᱩᱴᱤᱭᱩᱵᱽ ᱪᱮᱱᱮᱞ᱾ ᱛᱟᱦᱚᱞᱮ ᱫᱮᱞᱟ ᱵᱚᱱ ᱵᱷᱤᱰᱤᱭᱳ ᱵᱚᱱ ᱮᱛᱚᱦᱚᱵ ᱞᱮᱜᱮ᱾ ᱛᱚ ᱜᱟᱛᱮ ᱠᱚ, ᱯᱨᱚᱛᱷᱚᱢᱚᱛᱚ ᱟᱵᱚ ᱥᱮᱱᱚᱜ ᱦᱩᱭᱩᱜ ᱛᱟᱵᱚᱱᱟ ᱟᱵᱚᱣᱟᱜ ᱯᱷᱮᱥᱵᱩᱠ ᱨᱮ᱾ ᱯᱷᱮᱥᱵᱩᱠ ᱨᱮᱵᱚᱱ ᱠᱞᱤᱠ ᱞᱮᱠᱷᱟᱱ ᱡᱟᱥᱴ ᱱᱚᱜᱼᱚ ᱱᱚᱝᱠᱟ ᱟᱵᱚ ᱥᱟᱢᱟᱝ ᱨᱮ ᱢᱤᱫᱴᱮᱱ ᱤᱱᱴᱟᱨᱯᱷᱮᱥ ᱦᱤᱡᱩᱜᱼᱟ, ᱡᱟᱦᱟᱸ ᱫᱚ ᱯᱷᱮᱥᱵᱩᱠ ᱡᱟᱦᱟᱸ ᱠᱚᱵᱚᱱ ᱜᱷᱟᱴᱟᱣ ᱡᱚᱛᱚ ᱦᱚᱲ ᱵᱚᱱ ᱵᱟᱲᱟᱭᱟ᱾ ᱛᱟᱨᱯᱚᱨ ᱟᱵᱚᱣᱟᱜ ᱡᱟᱦᱟᱸ ᱨᱟᱭᱤᱴ ᱥᱟᱭᱤᱰ ᱨᱮ ᱢᱤᱫᱴᱟᱝ ᱛᱷᱨᱤ ᱰᱚᱴ ᱢᱮᱱᱟᱜᱼᱟ, ᱱᱤᱛᱚᱜ ᱱᱚᱣᱟ ᱛᱷᱨᱤ ᱰᱚᱴ ᱨᱮ ᱟᱵᱚ ᱠᱞᱤᱠ ᱦᱩᱭᱩᱜ ᱛᱟᱵᱚᱱᱟ᱾ ᱤᱱᱟᱹ ᱛᱟᱭᱱᱚᱢ ᱱᱚᱜᱼᱚ ᱱᱚᱝᱠᱟ ᱟᱵᱚ ᱥᱟᱢᱟᱝ ᱨᱮ ᱢᱤᱫᱴᱮᱱ ᱤᱱᱴᱟᱨᱯᱷᱮᱥ ᱦᱤᱡᱩᱜᱼᱟ, ᱡᱟᱦᱟᱸ ᱨᱮᱫᱚ ᱵᱚᱦᱩᱛ ᱥᱟᱨᱮ ᱚᱯᱥᱮᱱ ᱢᱮᱱᱟᱜᱼᱟ᱾ ᱱᱚᱸᱰᱮ ᱠᱷᱚᱱ ᱟᱵᱚ ᱡᱮ ᱠᱳᱱᱳ ᱵᱚᱱ ᱪᱤᱱᱦᱟᱹᱣ ᱞᱮᱠᱷᱟᱱ ᱜᱮ ᱟᱞᱟᱫᱟ ᱟᱞᱟᱫᱟ ᱠᱟᱹᱢᱤ ᱢᱮᱱᱟᱜᱼᱟ ᱱᱚᱣᱟ ᱨᱮᱱᱟᱜ᱾ ᱛᱚ ᱱᱚᱸᱰᱮ ᱟᱵᱚ ᱡᱟᱦᱟᱸ ᱯᱮᱡᱽ ᱢᱮᱱᱟᱜᱼᱟ, ᱚᱱᱟ ᱯᱮᱡᱽ ᱨᱮ ᱠᱞᱤᱠ ᱦᱩᱭᱩᱜ ᱛᱟᱵᱚᱱᱟ᱾ ᱯᱮᱡᱽ ᱨᱮ ᱠᱞᱤᱠ ᱞᱮᱠᱷᱟᱱ ᱱᱚᱜᱼᱚ ᱱᱚᱝᱠᱟ ᱢᱤᱫᱴᱮᱱ ᱚᱯᱥᱮᱱ ᱦᱤᱡᱩᱜᱼᱟ᱾ ᱯᱨᱚᱛᱷᱚᱢ ᱨᱮᱜᱮ ᱡᱟᱦᱟᱸ ᱢᱮᱱᱟᱜᱼᱟ ᱠᱨᱤᱭᱮᱴ, ᱚᱱᱟ ᱠᱨᱤᱭᱮᱴ ᱨᱮ ᱠᱞᱤᱠ ᱦᱩᱭᱩᱜ ᱛᱟᱵᱚᱱᱟ᱾ ᱛᱚ ᱤᱧ ᱫᱚ ᱚᱞᱨᱮᱰᱤ ᱤᱧᱟᱹᱜ ᱡᱤᱢᱮᱞ ᱮᱠᱟᱣᱩᱱᱴ ᱠᱚᱛᱮ ᱢᱤᱫᱴᱟᱝ ᱯᱮᱡᱽ ᱤᱧ ᱵᱮᱱᱟᱣ ᱟᱠᱟᱫᱟ, ᱦᱮᱱᱰᱥᱚᱢ ᱠᱚᱲᱟ᱾ ᱛᱚ ᱚᱱᱟ ᱨᱮ ᱟᱯᱮ ᱡᱩᱫᱤ ᱮᱰ ᱨᱮᱱᱟᱜ ᱤᱪᱪᱷᱟᱹ ᱢᱮᱱᱟᱜ ᱛᱟᱵᱚᱱᱟ, ᱛᱟᱦᱚᱞᱮ ᱠᱷᱟᱱ ᱫᱚ ᱚᱱᱟ ᱜᱨᱩᱯ ᱨᱮᱯᱮ ᱡᱚᱭᱮᱱ ᱫᱟᱲᱮᱭᱟᱜᱼᱟ᱾ ᱛᱚ ᱟᱵᱚ ᱯᱨᱚᱛᱷᱚᱢ ᱛᱮ ᱱᱚᱰᱮ ᱠᱨᱤᱭᱮᱴ ᱨᱮ ᱠᱞᱤᱠ ᱦᱩᱭᱩᱜ ᱛᱟᱵᱚᱱᱟ᱾ ᱠᱞᱤᱠ ᱠᱟᱛᱮ ᱱᱚᱜᱼᱚ ᱱᱚᱝᱠᱟ ᱟᱵᱚ ᱥᱟᱢᱟᱝ ᱢᱤᱫᱴᱟᱝ ᱤᱱᱴᱟᱨᱯᱷᱮᱥ ᱦᱤᱡᱩᱜᱼᱟ᱾ ᱱᱚᱜᱼᱚᱭ ᱡᱮ ᱡᱟᱦᱟᱸ ᱞᱟᱛᱟᱨ ᱨᱮ ᱢᱮᱱᱟᱜᱼᱟ ᱜᱮᱴ ᱥᱴᱟᱨᱴᱮᱰ, ᱚᱱᱟ ᱜᱮᱴ ᱥᱴᱟᱨᱴᱮᱰ ᱨᱮ ᱠᱞᱤᱠ ᱦᱩᱭᱩᱜ ᱛᱟᱵᱚᱱᱟ᱾ ᱛᱟᱨᱯᱚᱨ ᱱᱚᱜᱼᱚ ᱱᱚᱝᱠᱟ ᱢᱤᱫᱴᱟᱝ ᱤᱱᱴᱟᱨᱯᱷᱮᱥ ᱦᱤᱡᱩᱜᱼᱟ᱾ ᱱᱚᱰᱮ ᱯᱮᱡᱽ ᱱᱮᱢ ᱮ ᱢᱮᱱᱫᱟ, ᱢᱟᱱᱮ ᱟᱵᱚ ᱱᱚᱰᱮ ᱯᱮᱡᱽ ᱨᱮᱱᱟᱜ ᱪᱮᱫ ᱧᱩᱛᱩᱢ ᱵᱚᱱ ᱫᱚᱦᱚᱭᱟ᱾ ᱛᱚ ᱟᱯᱮ ᱱᱚᱰᱮ ᱱᱤᱡᱮᱨᱟᱜ ᱤᱪᱪᱷᱟ ᱢᱚᱛᱚ ᱡᱮ ᱠᱳᱱᱳ ᱧᱩᱛᱩᱢ ᱯᱮ ᱫᱚᱦᱚ ᱫᱟᱲᱮᱭᱟᱜᱼᱟ᱾ ᱛᱚ ᱤᱧ ᱫᱚ ᱱᱚᱰᱮᱧ ᱫᱚᱦᱚᱭᱮᱫᱟ ᱵᱤᱥᱤ ᱵᱟᱥᱠᱮ᱾ ᱤᱱᱟᱹ ᱛᱟᱭᱱᱚᱢ ᱱᱮᱠᱥᱴ ᱨᱮ ᱠᱞᱤᱠ ᱦᱩᱭᱩᱜ ᱛᱟᱵᱚᱱᱟ᱾ ᱱᱚᱰᱮ ᱤᱱᱵᱷᱮᱞᱤᱰ, ᱵᱤᱥᱤ ᱵᱟᱥᱠᱮ ᱨᱮᱱᱟᱜ ᱢᱤᱫᱴᱟᱝ ᱪᱷᱳᱴᱳ ᱦᱟᱛᱮᱨ ᱮᱢ ᱦᱩᱭᱩᱜᱼᱟ, ᱵᱤᱥᱤ ᱵᱟᱥᱠᱮ᱾ ᱛᱟᱨᱯᱚᱨ ᱱᱮᱠᱥᱴ ᱱᱚᱝᱠᱟ ᱠᱞᱤᱠ ᱦᱩᱭᱩᱜᱼᱟ᱾ ᱱᱮᱠᱥᱴ ᱞᱮᱠᱷᱟᱱ ᱱᱚᱜᱼᱚ ᱱᱚᱝᱠᱟ ᱢᱤᱫᱴᱟᱝ ᱚᱯᱥᱮᱱ ᱦᱤᱡᱩᱜᱼᱟ, ᱡᱟᱦᱟᱸ ᱫᱚ ᱱᱚᱰᱮ ᱠᱮᱴᱟᱜᱚᱨᱤ ᱥᱤᱞᱮᱠᱴ ᱦᱩᱭᱩᱜ ᱛᱟᱵᱚᱱᱟ, ᱡᱮ ᱟᱵᱚ ᱪᱮᱫ ᱠᱮᱴᱟᱜᱚᱨᱤ ᱱᱚᱣᱟ ᱨᱮᱵᱚᱱ ᱪᱤᱱᱦᱟᱹᱣ ᱫᱟᱲᱮᱭᱟᱜᱼᱟ᱾ ᱛᱚ ᱟᱵᱚ ᱱᱚᱰᱮ ᱱᱤᱡᱮᱨᱟᱜ ᱤᱪᱪᱷᱟᱹ ᱢᱚᱛᱚ, ᱢᱟᱱᱮ ᱚᱱᱟ ᱡᱟᱦᱟᱱᱟᱜ ᱠᱚᱵᱚᱱ ᱥᱤᱞᱮᱠᱴ ᱞᱮᱠᱷᱟᱱ ᱜᱮ ᱦᱩᱭᱩᱜᱼᱟ᱾ ᱛᱚ ᱤᱧ ᱱᱚᱰᱮ ᱯᱟᱨᱥᱚᱱᱟᱞ ᱵᱷᱞᱚᱜ ᱤᱧ ᱥᱤᱞᱮᱠᱴ ᱠᱮᱫᱟ᱾ ᱯᱨᱚᱰᱟᱠᱴ ᱥᱟᱨᱵᱷᱤᱥ ᱤᱧ ᱥᱤᱞᱮᱠᱴ ᱠᱮᱫᱟ, ᱥᱯᱮᱥᱟᱞ ᱥᱮᱵᱷᱤᱝ, ᱦᱮᱞᱛᱷ, ᱵᱤᱭᱩᱴᱤ, ᱡᱚᱛᱚᱧ ᱥᱤᱞᱮᱠᱴ ᱠᱮᱫᱟ᱾ ᱛᱟᱨᱯᱚᱨᱮᱧ ᱱᱮᱠᱥᱴ ᱠᱮᱫᱟ᱾ ᱛᱟᱨᱯᱚᱨ ᱱᱚᱜᱼᱚᱭ ᱡᱮ ᱡᱟᱦᱟᱸᱭ ᱢᱮᱱᱫᱟ ᱮᱱᱴᱟᱨ ᱮᱰᱨᱮᱥ ᱚᱨ ᱥᱤᱴᱤ, ᱛᱚ ᱱᱚᱰᱮ ᱱᱤᱡᱮᱨᱟᱜ ᱮᱰᱨᱮᱥ ᱵᱟᱝᱠᱷᱟᱱ ᱥᱤᱴᱤ ᱮᱢᱟᱜ ᱦᱩᱭᱩᱜ ᱛᱟᱵᱚᱱᱟ᱾ ᱛᱚ ᱤᱧ ᱫᱚ ᱱᱚᱰᱮ ᱱᱤᱡᱮᱨᱟᱜ ᱥᱤᱴᱤᱧ ᱮᱢᱟᱜ ᱠᱟᱱᱟ᱾ ᱯᱩᱨᱩᱞᱤᱭᱟᱹ᱾ ᱛᱟᱨᱯᱚᱨ ᱱᱚᱜᱼᱚᱭ ᱡᱮ ᱢᱮᱱᱫᱟᱭ, "I don't want to add an address", ᱟᱵᱚ ᱱᱚᱰᱮ ᱡᱮᱢᱚᱱ ᱤᱪᱪᱷᱟᱹ ᱞᱮᱠᱷᱟᱱ ᱱᱚᱰᱮ ᱠᱞᱤᱠ ᱦᱚᱸᱵᱚᱱ ᱫᱟᱲᱮᱭᱟᱜᱼᱟ᱾ ᱡᱩᱫᱤ ᱟᱵᱚ ᱡᱟᱦᱟᱸᱭ ᱠᱚ ᱱᱚᱰᱮ ᱠᱳᱱᱳ ᱮᱰᱨᱮᱥ ᱵᱟᱝ ᱮᱢ ᱥᱟᱱᱟ ᱵᱚᱱᱟ, ᱩᱱᱠᱩ ᱫᱚ ᱱᱚᱰᱮ ᱚᱱᱟ ᱯᱷᱟᱸᱠᱟ ᱚᱲᱟᱜ ᱨᱮ ᱠᱞᱤᱠ ᱞᱮᱠᱷᱟᱱ ᱜᱮ ᱦᱩᱭᱩᱜᱼᱟ᱾ ᱩᱱᱠᱩ ᱞᱟᱹᱜᱤᱫ ᱫᱚ ᱠᱳᱱᱳ ᱱᱚᱰᱮ ᱮᱰᱨᱮᱥ ᱮᱢ ᱨᱮᱱᱟᱜ ᱯᱨᱚᱭᱳᱡᱚᱱ ᱵᱟᱹᱱᱩᱜᱼᱟ, ᱩᱱᱠᱩ ᱱᱚᱰᱮ ᱠᱚ ᱥᱠᱤᱯ ᱞᱮᱠᱷᱟᱱ ᱜᱮ ᱦᱩᱭᱩᱜᱼᱟ᱾ ᱛᱚ ᱤᱧ ᱱᱮᱠᱥᱴ ᱠᱟᱛᱮ ᱤᱧ ᱥᱮᱱᱚᱜ ᱠᱟᱱᱟ᱾ ᱛᱟᱨᱯᱚᱨ ᱱᱚᱰᱮ ᱢᱮᱱᱫᱟ ᱮᱱᱴᱟᱨ ᱳᱭᱮᱵᱥᱟᱭᱤᱴ, ᱟᱵᱚ ᱱᱤᱡᱮᱨᱟᱜ ᱡᱩᱫᱤ ᱠᱳᱱᱳ ᱳᱭᱮᱵᱥᱟᱭᱤᱴ ᱢᱮᱱᱟᱜᱼᱟ, ᱛᱟᱦᱚᱞᱮ ᱠᱷᱟᱱ ᱫᱚ ᱚᱸᱰᱮ ᱱᱤᱡᱮᱨᱟᱜ ᱳᱭᱮᱵᱥᱟᱭᱤᱴ ᱵᱚᱱ ᱮᱢ ᱫᱟᱲᱮᱭᱟᱜᱼᱟ᱾ ᱟᱨ ᱡᱩᱫᱤ ᱵᱟᱹᱱᱩᱜᱼᱟ, ᱛᱟᱦᱚᱞᱮ ᱠᱷᱟᱱ ᱫᱚ ᱚᱸᱰᱮ ᱡᱟᱦᱟᱸ I don't have a website, ᱚᱸᱰᱮ ᱠᱞᱤᱠ ᱦᱩᱭᱩᱜ ᱛᱟᱵᱚᱱᱟ᱾ ᱛᱟᱨᱯᱚᱨ ᱱᱮᱠᱥᱴ ᱨᱮ ᱠᱞᱤᱠ ᱦᱩᱭᱩᱜ ᱛᱟᱵᱚᱱᱟ᱾ ᱛᱟᱨᱯᱚᱨ ᱱᱚᱜᱼᱚᱭ ᱡᱮ ᱢᱤᱫᱴᱮᱱ ᱢᱮᱱᱫᱟᱭ ᱮᱰ ᱯᱨᱚᱯᱷᱟᱭᱤᱞ ᱯᱤᱠᱪᱟᱨ, ᱛᱚ ᱱᱚᱰᱮ ᱱᱤᱡᱮᱨᱟᱜ ᱤᱪᱪᱷᱟ ᱢᱚᱛᱚ ᱱᱚᱰᱮ ᱯᱨᱚᱯᱷᱟᱭᱤᱞ ᱯᱤᱠᱪᱟᱨ ᱵᱚᱱ ᱮᱰ ᱫᱟᱲᱮᱭᱟᱜᱼᱟ᱾ ᱛᱚ ᱤᱧ ᱢᱚᱱᱮ ᱠᱟᱜ ᱯᱮ ᱱᱚᱣᱟᱴᱟᱜ ᱯᱨᱚᱯᱷᱟᱭᱤᱞ ᱯᱤᱠᱪᱟᱨ ᱤᱧ ᱮᱰ ᱠᱮᱫᱟ, ᱥᱮᱵᱷ ᱠᱟᱹᱫᱟᱹᱧ᱾ ᱛᱟᱨᱯᱚᱨ ᱡᱟᱦᱟᱸᱧ ᱢᱮᱱᱫᱟ ᱱᱚᱰᱮ ᱠᱚᱵᱷᱟᱨ ᱯᱷᱳᱴᱳ, ᱛᱚ ᱱᱚᱰᱮ ᱮᱰ ᱠᱚᱵᱷᱟᱨ ᱯᱷᱳᱴᱳ ᱨᱮ ᱤᱧ ᱢᱚᱱᱮ ᱠᱟᱜ ᱯᱮ ᱱᱚᱣᱟᱧ ᱮᱢᱟᱣᱟᱫᱟ᱾ ᱵᱟᱥ, ᱰᱟᱱ᱾ ᱮᱨᱯᱚᱨ ᱰᱟᱱ ᱨᱮ ᱠᱞᱤᱠ ᱞᱮᱠᱷᱟᱱ ᱜᱮ ᱦᱩᱭᱩᱜᱼᱟ᱾ ᱟᱯᱮ ᱯᱮ ᱧᱮᱞ ᱫᱟᱲᱮᱭᱟᱜᱼᱟ, ᱱᱚᱰᱮ ᱡᱟᱦᱟᱸ ᱧᱩᱛᱩᱢ ᱛᱮ ᱤᱧ ᱯᱮᱡᱽ ᱤᱧ ᱵᱮᱱᱟᱣ ᱟᱠᱟᱫᱟ, ᱚᱱᱟ ᱯᱮᱡᱽ ᱱᱚᱰᱮ ᱟᱯᱮ ᱥᱟᱢᱟᱝ ᱨᱮ ᱦᱮᱡ ᱟᱠᱟᱱᱟ᱾ ᱛᱟᱨᱯᱚᱨ ᱱᱚᱜᱼᱚᱭ ᱡᱮ ᱱᱚᱰᱮ ᱢᱮᱱᱫᱟ ᱤᱱᱵᱷᱟᱭᱤᱴ ᱯᱷᱨᱮᱱᱰᱥ, ᱢᱟᱱᱮ ᱱᱚᱣᱟ ᱜᱨᱩᱯ ᱨᱮ ᱱᱤᱛᱚᱜ ᱢᱟᱱᱮ ᱚᱱᱟ ᱯᱮᱡᱽ ᱨᱮ ᱚᱠᱚᱭ ᱦᱚᱸ ᱡᱚᱭᱮᱱᱤᱝ ᱵᱟᱹᱱᱩᱜ ᱠᱚᱣᱟ᱾ ᱛᱚ ᱡᱩᱫᱤ ᱟᱵᱚ ᱤᱱᱵᱷᱟᱭᱤᱴ ᱫᱟᱲᱮᱭᱟᱠᱚ ᱵᱚᱱ ᱜᱟᱛᱮ ᱠᱚ, ᱢᱟᱱᱮ ᱡᱟᱦᱟᱸ ᱛᱤᱱᱟᱹᱜ ᱜᱮ ᱱᱮᱣᱛᱟ ᱵᱚᱱ ᱮᱢ ᱫᱟᱲᱮᱭᱟᱠᱚ ᱱᱚᱰᱮ ᱱᱚᱣᱟ ᱜᱨᱩᱯ ᱨᱮ ᱡᱚᱭᱮᱱ ᱞᱟᱹᱜᱤᱫ, ᱛᱟᱦᱚᱞᱮ ᱠᱷᱟᱱ ᱫᱚ ᱟᱵᱚ ᱤᱱᱵᱷᱟᱭᱤᱴ ᱯᱷᱨᱮᱱᱰᱥ ᱨᱮᱵᱚᱱ ᱠᱞᱤᱠ᱾ ᱛᱟᱨᱯᱚᱨ ᱱᱚᱰᱮ ᱟᱵᱚ ᱱᱤᱡᱮᱨᱮᱱ ᱜᱟᱛᱮ ᱠᱚ ᱡᱟᱦᱟᱸ ᱛᱤᱱᱟᱹᱜ ᱜᱮ ᱢᱮᱱᱟᱜ ᱠᱚ ᱛᱟᱵᱚᱱᱟ, ᱩᱱᱠᱩ ᱱᱚᱰᱮ ᱡᱟᱦᱟᱸ ᱚᱱᱟ ᱚᱲᱟᱜ ᱨᱮ ᱠᱞᱤᱠ ᱠᱟᱛᱮ ᱩᱱᱠᱩ ᱚᱸᱰᱮ ᱥᱟᱨᱪ ᱠᱚ ᱦᱩᱭᱩᱜᱼᱟ᱾ ᱛᱟᱦᱚᱞᱮ ᱠᱷᱟᱱ ᱜᱮ ᱩᱱᱠᱩ ᱥᱮᱱ ᱟᱠᱚ᱾ ᱢᱤᱫᱴᱟᱝ ᱩᱫᱩᱜ ᱠᱟᱛᱮᱧ, ᱠᱚᱨᱟᱣ ᱠᱟᱛᱮᱧ ᱩᱫᱩᱜ ᱟᱯᱮ ᱠᱟᱱᱟ᱾ ᱱᱚᱜᱼᱚ ᱱᱚᱝᱠᱟ᱾ ᱟᱨ ᱡᱟᱦᱟᱸ ᱛᱤᱱᱟᱹᱜ ᱜᱮ ᱟᱵᱚᱣᱟᱜ ᱞᱤᱥᱴ ᱢᱮᱱᱟᱜᱼᱟ, ᱚᱸᱰᱮ ᱡᱟᱦᱟᱸ ᱛᱤᱱᱟᱹᱜ ᱢᱮᱱᱟᱜᱼᱟ, ᱟᱯᱮᱭᱟᱜ ᱤᱪᱪᱷᱟᱹ ᱢᱚᱛᱚ ᱯᱮ ᱥᱤᱞᱮᱠᱴ ᱫᱟᱲᱮᱭᱟᱠᱚᱣᱟ᱾ ᱛᱚ ᱥᱮᱱᱰ ᱤᱱᱵᱷᱟᱭᱤᱴᱥ, ᱤᱧ ᱱᱚᱰᱮᱧ ᱠᱞᱤᱠ ᱮᱫᱟ᱾ ᱩᱱᱠᱩ ᱤᱱᱵᱷᱟᱭᱤᱴ ᱠᱳᱰ ᱥᱮᱱᱰ ᱟᱫ ᱠᱚᱣᱟ᱾ ᱛᱚ ᱱᱚᱜᱼᱚ ᱱᱚᱝᱠᱟ ᱠᱟᱛᱮ ᱟᱵᱚ ᱯᱷᱮᱥᱵᱩᱠ ᱯᱮᱡᱽ ᱵᱚᱱ ᱵᱮᱱᱟᱣ ᱫᱟᱲᱮᱭᱟᱜᱼᱟ᱾ ᱛᱚ ᱛᱮᱦᱮᱧᱟᱜ ᱵᱷᱤᱰᱤᱭᱳ ᱡᱩᱫᱤ ᱟᱯᱮ ᱯᱮ ᱠᱩᱥᱤᱭᱟᱠᱟᱫ ᱛᱟᱵᱚᱱ, ᱛᱟᱦᱚᱞᱮ ᱠᱷᱟᱱ ᱫᱚ ᱚᱵᱚᱥᱥᱳᱭ ᱢᱤᱫᱴᱟᱝ ᱞᱟᱭᱤᱠ ᱛᱟᱵᱚᱱ ᱯᱮ᱾ ᱟᱨ ᱡᱟᱦᱟᱸ ᱛᱤᱱᱟᱹᱜ ᱜᱮ ᱱᱚᱛᱩᱱ ᱦᱚᱲ ᱢᱮᱱᱟᱜ ᱯᱮ ᱛᱟᱵᱚᱱᱟ, ᱟᱨ ᱢᱤᱫ ᱫᱷᱟᱣ ᱤᱧ ᱢᱮᱱᱫᱟ, ᱪᱮᱱᱮᱞ ᱚᱵᱚᱥᱥᱳᱭ ᱥᱟᱵᱥᱠᱨᱟᱭᱤᱵ ᱛᱟᱵᱚᱱ ᱯᱮ, ᱠᱟᱨᱚᱱ ᱤᱧ ᱦᱟᱸᱜ ᱟᱨᱚ ᱱᱚᱝᱠᱟ ᱜᱮ ᱱᱚᱣᱟ ᱪᱮᱱᱮᱞ ᱨᱮ ᱟᱭᱢᱟ ᱱᱚᱝᱠᱟ ᱴᱮᱠᱱᱤᱠᱮᱞ ᱨᱤᱞᱮᱴᱮᱰ ᱵᱷᱤᱰᱤᱭᱳ ᱟᱛᱮᱫ ᱤᱧ ᱦᱤᱡᱩᱜᱼᱟ᱾ ᱚᱱᱟ ᱪᱮᱱᱮᱞ ᱨᱮᱱᱟᱜ ᱵᱷᱤᱰᱤᱭᱳ ᱡᱟᱛᱮ ᱚᱠᱚᱭ ᱜᱮ ᱟᱞᱚ ᱯᱮ ᱢᱤᱥᱴᱮᱠᱚᱜ ᱛᱟᱵᱚᱱ ᱢᱟ᱾ ᱛᱚ ᱫᱮᱞᱟ ᱵᱚᱱ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨᱚ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾